ᱦᱮᱞᱳ ᱪᱮᱠ, ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱞᱟᱭᱤᱵᱷ ᱨᱮᱵᱚᱱ ᱯᱟᱲᱟᱜᱼᱟ᱾ ᱡᱟᱦᱟᱸ ᱫᱚ ᱱᱚᱰᱮ ᱢᱤᱫᱴᱟᱝ ᱠᱟᱹᱦᱱᱤ ᱵᱚᱱ ᱧᱮᱞ ᱫᱟᱲᱮᱭᱟᱜ ᱠᱟᱱᱟ, ᱡᱟᱦᱟᱸ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱡᱟᱱ ᱦᱟᱯᱟ᱾ ᱦᱮᱸᱥᱮ, ᱱᱚᱣᱟ ᱠᱟᱹᱦᱱᱤ ᱦᱚᱸ ᱟᱵᱚᱣᱟᱜ ᱡᱟᱦᱟᱸ ᱥᱤᱞᱮᱵᱟᱥ ᱢᱮᱱᱟᱜ ᱟᱠᱟᱫᱟ, ᱚᱱᱟ ᱥᱤᱞᱮᱵᱟᱥ ᱨᱮ ᱱᱚᱣᱟ ᱥᱮᱞᱮᱫ ᱢᱮᱱᱟᱜ ᱟᱠᱟᱫᱟ᱾ ᱛᱚ ᱚᱱᱟ ᱞᱮᱠᱟᱛᱮ ᱡᱟᱦᱟᱸ ᱠᱟᱹᱦᱱᱤ ᱠᱚ ᱯᱟᱲᱦᱟᱜ ᱦᱩᱭᱩᱜ ᱠᱟᱱᱟ, JSSC ᱢᱮᱱᱫᱚ WBSSC ᱵᱤᱱᱤᱰ ᱞᱟᱹᱜᱤᱫ ᱛᱮ, ᱛᱚ ᱥᱟᱱᱟᱢ ᱠᱩᱠᱞᱤ ᱨᱮᱱᱟᱜ ᱜᱮ ᱡᱟᱦᱟᱸ ᱫᱚ ᱠᱟᱹᱦᱱᱤ ᱯᱳᱭᱞᱳ ᱵᱚᱱ ᱯᱟᱲᱦᱟᱜᱼᱟ, ᱟᱨ ᱤᱱᱟᱹ ᱯᱚᱨᱮ ᱜᱮ ᱟᱵᱚ ᱪᱮᱫ ᱡᱮ ᱚᱱᱟ ᱨᱮᱱᱟᱜ ᱠᱩᱠᱞᱤ ᱛᱮᱞᱟ ᱟᱠᱷᱲᱟ ᱡᱟᱦᱟᱸ ᱫᱚ ᱚᱱᱟ ᱵᱚᱱ ᱜᱟᱞᱢᱟᱨᱟᱣᱟ᱾ ᱛᱚ ᱱᱚᱰᱮ ᱡᱟᱦᱟᱸ ᱠᱩᱠᱞᱤ ᱵᱚᱱ ᱱᱤᱛᱚᱜ ᱵᱚᱱ ᱜᱟᱞᱢᱟᱨᱟᱣᱟ, ᱠᱩᱠᱞᱤ ᱫᱚ ᱵᱟᱝ, ᱢᱮᱱᱫᱚ ᱡᱟᱱ ᱦᱟᱯᱟ ᱠᱟᱹᱦᱱᱤ, ᱛᱚ ᱚᱱᱟ ᱠᱟᱹᱦᱱᱤ ᱵᱚᱱ ᱯᱟᱲᱦᱟᱜᱼᱟ ᱟᱨ ᱵᱚᱱ ᱵᱟᱰᱟᱭᱟ ᱱᱚᱣᱟ ᱠᱟᱹᱦᱱᱤ ᱨᱮᱱᱟᱜ ᱡᱮ ᱚᱠᱟ ᱞᱮᱠᱟᱱ ᱥᱟᱛᱟᱢ ᱱᱚᱣᱟ ᱡᱟᱱ ᱦᱟᱯᱟ ᱠᱟᱹᱦᱱᱤ ᱨᱮ ᱠᱟᱹᱦᱱᱤᱠᱟᱨ ᱢᱮᱱᱫᱚ ᱰᱚᱠᱴᱚᱨ ᱠᱨᱤᱥᱱᱚ ᱪᱚᱱᱫᱨᱚ ᱴᱩᱰᱩ ᱜᱚᱢᱠᱮ ᱟᱭᱟᱜ ᱠᱟᱛᱷᱟ ᱠᱚᱭ ᱥᱚᱫᱚᱨ ᱟᱠᱟᱫᱟ᱾ ᱛᱚ ᱪᱚᱞᱚ ᱛᱚᱵᱮ ᱱᱚᱣᱟ ᱠᱟᱹᱦᱱᱤ ᱵᱚᱱ ᱯᱟᱲᱦᱟᱣᱟ, ᱟᱨ ᱤᱱᱟᱹ ᱯᱚᱨᱮ ᱜᱮ ᱛᱟᱭᱚᱢ ᱫᱟᱨᱟᱢ ᱱᱚᱣᱟ ᱨᱮᱱᱟᱜ ᱡᱟᱦᱟᱸ MCQ ᱠᱩᱠᱞᱤ ᱛᱮᱞᱟ ᱟᱠᱷᱲᱟ ᱚᱱᱟ ᱵᱚᱱ, ᱡᱟᱦᱟᱸ ᱵᱚᱱ ᱧᱮᱞ ᱮᱫᱟ, ᱮᱴᱟᱜ ᱠᱟᱹᱦᱱᱤ ᱠᱚᱵᱚᱱ ᱯᱟᱲᱦᱟᱣ ᱠᱟᱱᱟ, ᱟᱨ ᱤᱱᱟᱹ ᱯᱚᱨᱮ ᱜᱮ ᱚᱱᱟ ᱨᱮᱱᱟᱜ ᱠᱩᱠᱞᱤ ᱠᱚ᱾ ᱛᱚ ᱱᱚᱰᱮ ᱢᱮᱱᱟᱜ ᱟᱠᱟᱫᱟ ᱢᱚᱴᱟᱢᱩᱴᱤ ᱛᱤᱱᱟᱹᱜ ᱯᱟᱛᱟ ᱜᱟᱱ, ᱦᱮᱸ ᱥᱮ, ᱚᱱᱟ ᱱᱚᱰᱮ ᱢᱩᱪᱟᱹᱫ ᱟᱠᱟᱱᱟ᱾ ᱛᱚ ᱱᱚᱣᱟ ᱠᱟᱹᱦᱱᱤ ᱡᱟᱦᱟᱸᱭ ᱠᱚ ᱞᱟᱭᱤᱵᱷ ᱨᱮ ᱠᱳᱱᱳ ᱵᱚᱱ ᱡᱚᱭᱮᱱᱮᱫ ᱛᱟᱵᱚᱱᱟ, ᱞᱚᱜᱚᱱ ᱢᱟᱪᱷᱟ ᱡᱚᱭᱮᱱᱮᱫ ᱛᱟᱵᱚᱱ ᱯᱮ ᱟᱨ ᱱᱚᱣᱟ ᱠᱟᱹᱦᱱᱤ ᱵᱚᱱ ᱯᱟᱲᱦᱟᱣᱟ, ᱦᱮᱸ ᱥᱮ᱾ ᱛᱚ ᱱᱤᱛᱚᱜ ᱫᱚ ᱱᱚᱣᱟ ᱠᱟᱹᱦᱱᱤ ᱵᱚᱱ ᱯᱟᱲᱦᱟᱜᱼᱟ, ᱡᱟᱦᱟᱸ ᱡᱟᱱ ᱦᱟᱯᱟ ᱠᱟᱹᱦᱱᱤ᱾ ᱡᱮ ᱱᱚᱰᱮ ᱞᱟᱹᱭᱫᱟᱭ, ᱨᱚᱦᱚᱲ ᱵᱩᱨᱩ ᱨᱮᱭᱟᱜ ᱫᱟᱹᱠᱷᱤᱱ ᱱᱟᱠᱷᱟ ᱨᱮ ᱢᱮᱱᱟᱜᱼᱟ ᱞᱳᱣᱟᱰᱤ ᱟᱹᱛᱩ᱾ ᱞᱳᱣᱟᱰᱤ ᱟᱹᱛᱩ ᱥᱠᱩᱞ ᱨᱮᱜᱮ ᱢᱟᱱᱩ ᱟᱨ ᱢᱟᱹᱛᱤ ᱫᱚ ᱢᱤᱫ ᱛᱮᱠᱤᱱ ᱯᱟᱲᱦᱟᱜ ᱠᱟᱱ ᱛᱟᱦᱮᱸ ᱠᱟᱱᱟ᱾ ᱢᱟᱱᱩ ᱟᱨ ᱢᱟᱹᱛᱤᱭᱟᱜ ᱫᱚ ᱥᱩᱨ ᱥᱩᱯᱩᱨ ᱚᱲᱟᱜ᱾ ᱢᱟᱱᱩ ᱫᱚ ᱠᱟᱱᱟᱭ ᱟᱹᱛᱩ ᱢᱟᱹᱡᱷᱤ ᱨᱮᱱ ᱦᱩᱰᱤᱧᱤᱡ ᱠᱚᱲᱟ ᱟᱨ ᱢᱟᱹᱛᱤ ᱫᱚ ᱠᱟᱱᱟᱭ ᱟᱹᱛᱩ ᱨᱮᱱ ᱨᱮᱸᱜᱮᱡ ᱪᱟᱹᱥᱤ ᱦᱚᱯᱚᱱ ᱮᱨᱟ᱾ ᱨᱮᱸᱜᱮᱡ ᱠᱤᱥᱟᱹᱬ ᱨᱮᱭᱟᱜ ᱡᱚᱠᱷᱟ ᱛᱚᱞᱟᱥ ᱵᱟᱝ ᱠᱟᱛᱮᱫ ᱵᱤᱮ ᱯᱟᱲᱦᱟᱣ ᱠᱤᱱ ᱥᱟᱹᱛ ᱠᱮᱫᱼᱟ᱾ ᱢᱟᱱᱩ ᱫᱚ ᱥᱟᱺᱜᱤᱧ ᱨᱮ ᱢᱟᱪᱮᱫ ᱠᱟᱹᱢᱤᱭ ᱧᱟᱢ ᱠᱮᱫᱼᱟ ᱟᱨ ᱢᱟᱹᱛᱤ ᱫᱚ ᱟᱛᱳ ᱥᱠᱩᱞ ᱨᱮᱜᱮ ᱢᱟᱪᱮᱫ ᱫᱟᱹᱭ ᱠᱟᱹᱢᱤᱭ ᱧᱟᱢ ᱠᱮᱫᱼᱟ᱾ ᱠᱟᱹᱢᱤᱭ ᱧᱟᱢ ᱠᱮᱫᱼᱟ᱾ ᱢᱟᱱᱩ ᱟᱡ ᱵᱟᱵᱟ ᱫᱚ ᱟᱛᱳ ᱨᱮᱱ ᱢᱟᱹᱡᱷᱤ ᱠᱟᱱᱟᱭ, ᱚᱱᱟᱛᱮ ᱯᱟᱨᱟᱵᱽ ᱯᱩᱱᱭᱟ ᱫᱤᱱ ᱫᱚ ᱟᱛᱳ ᱨᱮᱱ ᱦᱚᱲ ᱠᱚ ᱦᱟᱺᱰᱤ ᱧᱩ ᱫᱚᱠᱚ ᱫᱮᱞᱟᱣᱟᱭ ᱜᱮᱭᱟ᱾ ᱢᱟᱹᱡᱷᱤ ᱦᱟᱲᱟᱢ ᱫᱚ ᱢᱟᱹᱡᱷᱤ ᱢᱟᱹᱱ ᱞᱮᱠᱟᱛᱮ ᱢᱤᱫ ᱵᱟᱨ ᱯᱷᱩᱲᱩᱜ ᱦᱟᱺᱰᱤ ᱫᱚᱭ ᱪᱮᱯᱮᱡ ᱛᱚᱨᱟᱭ ᱜᱮᱭᱟ᱾ ᱤᱱᱟᱹ ᱯᱚᱨᱮ ᱪᱮᱫ ᱠᱟᱱᱟ? ᱚᱱᱟ ᱞᱳᱣᱟᱰᱤ ᱟᱹᱛᱩ ᱨᱮᱱᱟᱜ ᱠᱩᱞᱦᱤ ᱢᱩᱪᱟᱹᱫ ᱢᱟᱹᱡᱷᱤ ᱵᱟᱲᱜᱮ ᱨᱮᱜᱮ ᱢᱟᱱᱥᱤᱝ ᱦᱟᱲᱟᱢᱟᱜ ᱫᱚ ᱜᱤᱨᱟᱹᱵᱟᱥ᱾ ᱵᱚᱦᱚᱜ ᱯᱮᱨᱮᱡ ᱡᱟᱴᱟ ᱩᱵ, ᱜᱤᱨᱩ ᱛᱮ ᱜᱟᱵ ᱟᱠᱟᱫ ᱯᱩᱴᱟᱹ ᱫᱷᱩᱛᱤ ᱜᱮᱭ ᱦᱚᱨᱚᱜᱟ᱾ ᱢᱟᱹᱡᱷᱤ ᱦᱟᱲᱟᱢ ᱚᱲᱟᱜ ᱨᱮ ᱠᱟᱹᱢᱤ ᱠᱟᱛᱮ ᱜᱮᱭ ᱟᱹᱥᱩᱞᱚᱜ ᱠᱟᱱᱟ᱾ ᱚᱱᱟᱛᱮ ᱢᱟᱹᱡᱷᱤ ᱦᱟᱲᱟᱢ ᱟᱨ ᱢᱟᱱᱥᱤᱝ ᱦᱟᱲᱟᱢ ᱛᱟᱞᱟ ᱨᱮᱫᱚ ᱟᱹᱰᱤ ᱱᱟᱯᱟᱭ ᱥᱩᱞᱩᱠ ᱟᱜ ᱥᱟᱹᱜᱟᱹᱭ ᱡᱚᱲᱟᱣ ᱟᱠᱟᱱᱟ᱾ ᱢᱟᱱᱥᱤᱝ ᱦᱟᱲᱟᱢ ᱫᱚ ᱫᱤᱱ ᱫᱤᱱ ᱛᱮ ᱡᱟᱱ ᱚᱡᱷᱟ ᱨᱮᱱᱟᱜ ᱠᱟᱹᱢᱤ ᱦᱚᱸᱭ ᱥᱮᱬᱟ ᱠᱮᱫᱼᱟ᱾ ᱟᱛᱳ ᱴᱚᱞᱟ ᱨᱮᱱ ᱥᱟᱱᱟᱢ ᱦᱚᱲ ᱜᱮ ᱨᱩᱣᱟᱹ ᱨᱟᱵᱟᱝ ᱨᱮᱫᱚ ᱢᱟᱱᱥᱤᱝ ᱦᱟᱲᱟᱢ ᱠᱚ ᱫᱮᱞᱟᱣᱟᱭᱟ ᱟᱨ ᱢᱟᱱᱥᱤᱝ ᱦᱟᱲᱟᱢᱟᱜ ᱡᱟᱱ ᱦᱟᱯᱟ ᱛᱮᱜᱮ ᱠᱚ ᱯᱷᱟᱨᱱᱟᱵᱚᱜᱼᱟ᱾ ᱟᱨ ᱢᱤᱫ ᱫᱤᱱᱟᱜ ᱠᱟᱛᱷᱟ ᱠᱟᱱᱟ, ᱵᱟᱹᱥᱭᱟᱹᱢ ᱵᱮᱲᱟ ᱚᱠᱛᱚ ᱨᱮᱜᱮ ᱢᱟᱱᱥᱤᱝ ᱡᱟᱱ ᱚᱡᱷᱟ ᱫᱚ ᱢᱟᱹᱡᱷᱤ ᱦᱟᱲᱟᱢ ᱚᱲᱟᱜ ᱨᱮᱭ ᱥᱮᱴᱮᱨᱮᱱᱟ ᱪᱮᱫ ᱨᱮᱱᱟᱜ᱾ ᱤᱱᱟᱹ ᱯᱚᱨᱮ ᱱᱚᱣᱟ ᱨᱮᱭᱟᱜ ᱡᱚᱵᱟᱵ ᱫᱚ ᱢᱟᱱᱥᱤᱝ ᱡᱟᱱ ᱚᱡᱷᱟ ᱜᱮᱭ ᱵᱟᱰᱟᱭᱟ, ᱦᱮᱸᱥᱮ? ᱛᱟᱨᱯᱚᱨᱮ ᱪᱮᱫ ᱞᱮᱫᱟᱭ? ᱢᱮᱱᱠᱷᱟᱱ ᱛᱮᱦᱮᱧ ᱢᱟᱱᱥᱤᱝ ᱡᱟᱱ ᱚᱡᱷᱟ ᱫᱚ ᱢᱟᱹᱡᱷᱤ ᱦᱟᱲᱟᱢ ᱚᱲᱟᱜ ᱨᱮᱱᱟᱝ ᱵᱟᱹᱫᱽ ᱵᱟᱹᱭᱦᱟᱹᱲ ᱠᱟᱹᱢᱤ ᱫᱚ ᱵᱟᱭ ᱦᱮᱡ ᱟᱠᱟᱱᱟ᱾ ᱵᱟᱭ ᱦᱮᱡ ᱟᱠᱟᱱᱟ ᱦᱟᱥᱟ ᱞᱟ ᱫᱚ᱾ ᱛᱮᱦᱮᱧ ᱫᱚ ᱢᱟᱹᱡᱷᱤ ᱦᱟᱲᱟᱢᱮ ᱫᱮᱞᱟᱣ ᱟᱠᱟᱫᱮᱭᱟ ᱢᱟᱹᱡᱷᱤ ᱵᱩᱰᱷᱤ ᱨᱩᱣᱟᱹᱜ ᱠᱷᱚᱱ ᱯᱷᱟᱨᱱᱟᱯ ᱞᱟᱹᱜᱤᱫ᱾ ᱢᱤᱫ ᱜᱷᱟᱹᱲᱤᱡ ᱛᱟᱭᱚᱢ ᱢᱟᱱᱥᱤᱝ ᱡᱟᱱ ᱚᱡᱷᱟ ᱫᱚ ᱢᱟᱹᱡᱷᱤᱭᱟᱜ ᱨᱟᱪᱟ ᱨᱮᱱᱟᱜ ᱛᱩᱞᱥᱤ ᱯᱤᱸᱰᱟᱹ ᱥᱟᱢᱟᱝ ᱨᱮ ᱜᱟᱹᱭ ᱜᱩᱨᱤᱡ ᱛᱮᱭ ᱜᱮᱡ ᱜᱩᱨᱤᱡ ᱠᱮᱫᱼᱟ᱾ ᱯᱮ ᱴᱷᱮᱱ ᱥᱤᱸᱫᱩᱨᱮ ᱴᱤᱠᱟᱹᱜ ᱠᱮᱫᱼᱟ᱾ 10 ᱜᱚᱴᱟᱝ ᱥᱟᱨᱡᱚᱢ ᱥᱟᱠᱟᱢᱮ ᱥᱩᱱᱩᱢ ᱫᱩᱞ ᱠᱟᱛᱮᱫ ᱢᱤᱫᱴᱟᱝ ᱛᱮᱭ ᱨᱮᱫ ᱠᱮᱫᱼᱟ ᱟᱨ ᱢᱚᱞᱚᱝ ᱨᱮᱭ ᱴᱤᱠᱟᱹᱜ ᱟᱛᱮ ᱵᱟᱨ ᱯᱮ ᱠᱷᱚᱛ ᱵᱟᱠᱷᱮᱲ ᱛᱮ ᱜᱩᱨᱤᱡ ᱟᱠᱟᱫ ᱠᱷᱚᱸᱰ ᱨᱮᱭ ᱫᱚᱦᱚ ᱠᱮᱫᱼᱟ᱾ ᱦᱮᱸᱥᱮ, ᱱᱚᱰᱮ ᱫᱚᱦᱚ ᱠᱮᱫ ᱠᱟᱱᱟ᱾ ᱤᱱᱟᱹ ᱯᱚᱨᱮ, ᱤᱱᱟᱹ ᱯᱚᱨᱮ ᱫᱚ ᱦᱩᱭᱩᱜ ᱠᱟᱱᱟ ᱢᱟᱹᱡᱷᱤ ᱵᱩᱰᱷᱤᱭᱟᱜ ᱫᱳᱥ ᱵᱤᱥ ᱧᱟᱢ ᱞᱟᱹᱜᱤᱫ ᱪᱮᱫ ᱠᱚᱪᱚᱭ ᱢᱮᱱ ᱠᱮᱫᱼᱟ᱾ ᱚᱠᱚᱭ ᱫᱚ ᱟᱸᱡᱚᱢ ᱛᱤᱭᱳᱜ ᱟᱨ ᱚᱠᱚᱭ ᱫᱚ ᱵᱟᱝ, ᱡᱟᱱ ᱦᱟᱯᱟ ᱜᱚᱴᱟ ᱨᱟᱪᱟᱭ ᱴᱷᱮᱠᱨᱟᱵ ᱟᱹᱪᱩᱨ ᱠᱮᱫᱼᱟ᱾ ᱚᱱᱟ ᱛᱟᱭᱚᱢ ᱢᱤᱫᱴᱟᱝ ᱛᱤ ᱥᱟᱨᱡᱚᱢ ᱥᱟᱠᱟᱢ ᱨᱮᱫ ᱛᱮ ᱨᱟᱲᱟ ᱠᱮᱫ ᱟᱨ ᱢᱮᱱ ᱠᱮᱜᱼᱟᱭ, "ᱢᱟᱹᱡᱷᱤ ᱵᱟᱵᱟ, ᱫᱩᱥᱤ ᱪᱟᱞᱟᱜ ᱢᱮ, ᱤᱧ ᱨᱮᱱ ᱪᱮᱞᱟ ᱠᱚᱲᱟ ᱠᱚ ᱦᱚᱦᱚ ᱟᱹᱜᱩ ᱠᱚᱢ, ᱩᱱᱠᱩ ᱜᱮ ᱟᱭᱳ ᱫᱚᱠᱚ ᱵᱮᱥᱮᱭᱟ, ᱯᱟᱨᱱᱟᱵᱮᱭᱟ, ᱱᱩᱭᱟᱜ ᱦᱚᱲᱢᱚ ᱨᱮᱫᱚ ᱢᱩᱫᱟᱹ ᱵᱟᱥᱟᱣ ᱟᱠᱟᱱᱟ᱾ ᱡᱟᱱ ᱦᱟᱯᱟᱛᱮ ᱢᱩᱫᱟᱹ ᱛᱟᱹᱲᱤᱡ ᱦᱩᱭᱩᱜᱼᱟ, ᱛᱚᱵᱮ ᱮᱱᱟᱝ ᱟᱭᱳ ᱫᱚᱭ ᱯᱷᱟᱨᱱᱟᱵᱚᱜᱼᱟ᱾" ᱛᱟᱦᱞᱮ ᱱᱚᱝᱠᱟ ᱡᱟᱱᱟᱜ ᱥᱮ ᱡᱟᱴᱟ ᱦᱟᱲᱟᱢᱟᱜ ᱠᱟᱛᱷᱟ ᱱᱚᱰᱮ ᱟᱡ ᱨᱮᱱ ᱡᱟᱦᱟᱸᱭ ᱠᱚᱲᱟ ᱠᱚᱭ ᱦᱚᱦᱚ ᱟᱠᱚ ᱠᱟᱱᱟ ᱡᱮ ᱩᱱᱠᱩ ᱛᱟᱞᱟᱭ ᱛᱮᱜᱮ ᱱᱚᱣᱟ ᱫᱚ ᱡᱟᱱ ᱚᱡᱷᱟᱣᱟᱜ ᱠᱟᱛᱷᱟ ᱟᱸᱡᱚᱢ ᱥᱟᱶᱛᱮ ᱢᱟᱹᱡᱷᱤ ᱦᱟᱲᱟᱢ ᱫᱚ ᱟᱛᱳ ᱨᱮᱱ ᱪᱮᱞᱟ ᱠᱚᱲᱟ ᱠᱚ ᱦᱚᱦᱚᱭ ᱪᱟᱞᱟᱣ ᱮᱱᱟ᱾ ᱛᱮᱦᱮᱧ ᱢᱟᱹᱡᱷᱤ ᱦᱟᱲᱟᱢ ᱫᱚ ᱢᱟᱱᱥᱤᱝ ᱡᱟᱱ ᱚᱡᱷᱟᱣᱟᱜ ᱠᱟᱛᱷᱟ ᱟᱛᱳ ᱠᱚᱲᱟ ᱦᱚᱦᱚᱭ ᱪᱟᱞᱟᱣ ᱮᱱᱟ᱾ ᱪᱟᱞᱟᱜ ᱟᱭ ᱵᱟᱝ ᱪᱮᱫᱟᱜ? ᱛᱮᱦᱮᱧ ᱢᱟᱹᱡᱷᱤ ᱦᱟᱲᱟᱢ ᱫᱚ ᱠᱟᱨᱟᱜᱟᱨ ᱨᱮᱭ ᱧᱩᱨ ᱟᱠᱟᱱᱟ᱾ ᱛᱮᱦᱮᱧ ᱢᱟᱹᱡᱷᱤ ᱚᱲᱟᱜ ᱨᱮᱱ ᱵᱤᱫᱷᱟᱛᱟ ᱫᱚ ᱠᱟᱱᱟᱭ ᱡᱟᱱ ᱚᱡᱷᱟ ᱢᱟᱱᱥᱤᱝ ᱜᱮ᱾ ᱚᱱᱟᱛᱮ ᱡᱟᱱ ᱚᱡᱷᱟᱣᱟᱜ ᱠᱟᱛᱷᱟ ᱛᱟᱹᱞᱤᱢ ᱞᱟᱹᱜᱤᱫ ᱢᱟᱹᱡᱷᱤ ᱟᱡ ᱜᱮᱭ ᱪᱮᱞᱟ ᱠᱚᱲᱟ ᱠᱚᱭ ᱦᱚᱦᱚ ᱡᱟᱣᱨᱟ ᱠᱮᱫ ᱠᱚᱣᱟ᱾ ᱪᱮᱞᱟ ᱠᱚᱲᱟ ᱠᱚ ᱧᱮᱞ ᱥᱟᱶᱛᱮ ᱢᱟᱱᱥᱤᱝ ᱢᱮᱱ ᱠᱮᱜᱼᱟᱭ, "ᱪᱮᱞᱟ ᱠᱚᱲᱟ ᱠᱚ ᱫᱩ, ᱚᱲᱟᱜ ᱛᱮ ᱵᱚᱞᱚᱱ ᱯᱮ, ᱢᱟᱹᱡᱷᱤ ᱟᱭᱳ ᱨᱟᱪᱟ ᱛᱮ ᱛᱩᱞ ᱚᱰᱚᱠᱮ ᱯᱮ", ᱦᱮᱸ ᱥᱮ᱾ ᱛᱚ ᱱᱚᱣᱟ ᱢᱤᱫᱴᱟᱝ ᱟᱫᱮᱥ ᱡᱟᱦᱟᱸ ᱫᱚ ᱢᱟᱱᱥᱤᱝ ᱦᱟᱲᱟᱢ ᱢᱮᱱᱫᱚ ᱡᱟᱱ ᱚᱡᱷᱟᱣᱟᱜ, ᱡᱟᱱ ᱦᱟᱲᱟᱢᱟᱜ ᱠᱟᱛᱷᱟ᱾ ᱛᱚ ᱩᱱᱠᱩ ᱛᱩᱞ ᱚᱰᱚᱠ ᱠᱚ ᱵᱚᱞᱚᱭᱮᱱᱟ, ᱦᱮᱸ ᱥᱮ᱾ ᱤᱱᱟᱹ ᱯᱚᱨᱮ ᱪᱮᱫ ᱞᱮᱫᱟᱭ ᱡᱮ ᱡᱟᱱ ᱚᱡᱷᱟᱣᱟᱜ ᱠᱟᱛᱷᱟ ᱞᱮᱠᱟᱛᱮ ᱪᱮᱞᱟ ᱠᱚᱲᱟ ᱠᱚ ᱫᱚ ᱢᱟᱹᱡᱷᱤ ᱵᱩᱰᱷᱤ ᱫᱚ ᱯᱟᱨᱠᱚᱢ ᱨᱮ ᱞᱟᱫᱮ ᱠᱟᱛᱮᱫ ᱨᱟᱪᱟ ᱛᱮᱠᱚ ᱛᱩᱞ ᱚᱰᱚᱠ ᱠᱮᱫᱮᱭᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱪᱮᱞᱟ ᱠᱚᱲᱟ ᱠᱚ ᱡᱷᱟᱹᱨᱱᱤ ᱥᱮᱨᱮᱧ ᱠᱚ ᱮᱦᱚᱵ ᱠᱮᱫᱟ᱾ ᱢᱟᱱᱥᱤᱝ ᱡᱟᱱ ᱚᱡᱷᱟ ᱫᱚ ᱨᱟᱸᱜᱟᱣ ᱟᱛᱮᱫ ᱵᱟᱠᱷᱮᱲ ᱠᱮᱫᱟᱭ᱾ ᱜᱷᱟᱹᱲᱤ ᱜᱷᱟᱹᱲᱤ ᱡᱟᱱ ᱦᱟᱯᱟ ᱫᱚ ᱚᱛ ᱨᱮ ᱫᱟᱞ ᱮᱫᱟᱭ ᱟᱨ ᱢᱟᱹᱡᱷᱤ ᱵᱩᱰᱷᱤᱭᱟᱜ ᱯᱟᱨᱠᱚᱢ ᱫᱚ ᱡᱟᱱ ᱦᱟᱯᱟ ᱛᱮᱭ ᱴᱷᱮᱠᱨᱟᱯᱼᱟ᱾ 10 ᱜᱚᱴᱟᱝ ᱥᱟᱠᱟᱢ ᱨᱮ ᱪᱟᱣᱞᱮ ᱡᱟᱝ ᱪᱩᱨᱩᱡ ᱠᱟᱛᱮᱫ 10 ᱴᱷᱮᱱ ᱦᱚᱦᱚ ᱠᱮᱫᱼᱟ᱾ ᱪᱩᱨᱩᱡ ᱪᱟᱣᱞᱮ ᱨᱮ ᱥᱤᱸᱫᱩᱨ ᱮ ᱴᱤᱠᱟᱹᱜ ᱟᱜᱼᱟ᱾ 10 ᱜᱚᱴᱟᱝ ᱵᱚᱸᱜᱟ ᱟᱜ ᱧᱩᱛᱩᱢ ᱛᱮ ᱟᱫᱣᱟ ᱪᱟᱣᱞᱮ ᱵᱟᱝ ᱮ ᱮᱨ ᱠᱮᱫᱼᱟ᱾ ᱞᱮᱸᱜᱟ ᱡᱟᱸᱜᱟ ᱛᱮ ᱪᱟᱣᱞᱮ ᱡᱟᱝ ᱛᱤᱨᱢᱤᱫ ᱟᱛᱮᱫ ᱡᱷᱟᱹᱨᱱᱤ ᱥᱮᱨᱮᱧ ᱟᱨ ᱵᱟᱠᱷᱮᱲ ᱢᱮᱱ ᱠᱮᱜᱼᱟᱭ᱾ ᱪᱮᱞᱟ ᱠᱚᱲᱟ ᱠᱚ ᱪᱮᱞᱟ ᱠᱚᱲᱟ ᱠᱚ ᱥᱟᱶ ᱡᱟᱱ ᱚᱡᱷᱟᱣᱟᱜ ᱥᱮᱨᱮᱧ ᱟᱨ ᱵᱟᱠᱷᱮᱲ ᱟᱲᱟᱝ ᱫᱚ ᱥᱩᱨ ᱨᱮ ᱢᱮᱱᱟᱜ ᱢᱟᱹᱛᱤ ᱛᱮᱠᱚ ᱚᱲᱟᱜ ᱛᱮ ᱟᱸᱡᱚᱢ ᱪᱟᱞᱟᱜ ᱠᱟᱱᱟ᱾ ᱮᱱᱠᱷᱟᱱ ᱢᱟᱹᱛᱤ ᱫᱚ ᱚᱠᱚᱭᱟᱜ ᱚᱲᱟᱜ ᱦᱮᱞᱳ, ᱦᱮᱸ᱾ ᱯᱨᱚᱥᱮᱥ ᱫᱚ ᱪᱮᱫ ᱦᱚᱸ ᱵᱟᱹᱱᱩᱜ ᱟᱠᱟᱫᱟ᱾ ᱛᱚ ᱱᱚᱣᱟ ᱦᱳᱣᱟᱴᱥᱮᱯ ᱱᱟᱢᱵᱟᱨ ᱨᱮᱜᱮ ᱡᱟᱦᱟᱸ ᱯᱮᱢᱮᱱᱴ ᱦᱮᱱᱟᱜᱼᱟ, ᱯᱮᱢᱮᱱᱴ ᱦᱩᱭᱩᱜᱼᱟ, ᱛᱟᱨᱯᱚᱨᱮ ᱥᱠᱨᱤᱱᱥᱚᱴ ᱠᱩᱞ ᱦᱩᱭᱩᱜᱼᱟ ᱮᱵᱚᱝ ᱜᱨᱩᱯ ᱨᱮ ᱮᱰ ᱦᱩᱭᱩᱜᱼᱟ᱾ ᱟᱪᱪᱷᱟ᱾ ᱢᱟᱱᱛᱷᱞᱤ ᱫᱚ ᱵᱟᱝ ᱫᱚᱦᱚ ᱦᱩᱭ ᱠᱟᱱᱟ, ᱛᱚ ᱚᱣᱟᱱ ᱴᱟᱭᱤᱢ ᱜᱮ ᱡᱟᱦᱟᱸ 2500 ᱴᱟᱠᱟ ᱫᱚᱦᱚ ᱦᱩᱭ ᱠᱟᱱᱟ ᱱᱚᱣᱟ ᱠᱳᱨᱥ ᱯᱷᱤᱥ᱾ ᱦᱮᱸ, 2500᱾ ᱢᱟᱱᱮ ᱫᱚ ᱵᱟᱝ ᱦᱩᱭ ᱠᱟᱱᱟ᱾ ᱦᱮᱸ, ᱥᱟᱵᱡᱮᱠᱴ ᱜᱮ᱾ ᱦᱮᱸ, ᱱᱚᱣᱟ ᱨᱮᱜᱮ, ᱱᱚᱣᱟ ᱨᱮᱜᱮ᱾ ᱦᱮᱸ, ᱦᱮᱸ᱾ ᱟᱨ ᱜᱟᱯᱟ ᱠᱞᱟᱥ ᱫᱚ, ᱦᱮᱸ, ᱠᱞᱟᱥ ᱫᱚ ᱢᱚᱝᱜᱚᱞ ᱵᱟᱨ ᱦᱮᱱᱟᱜ ᱠᱟᱫᱟ, ᱵᱨᱤᱦᱚᱥᱯᱚᱛᱤᱵᱟᱨ, ᱥᱚᱱᱤᱵᱟᱨ, ᱟᱨ ᱨᱚᱵᱤᱵᱟᱨ ᱫᱚ ᱢᱚᱠ ᱴᱮᱥᱴ ᱦᱩᱭᱩᱜᱼᱟ᱾ ᱟᱨ ᱴᱟᱭᱤᱢ ᱫᱚ ᱦᱩᱭᱩᱜ ᱠᱟᱱᱟ, ᱟᱹᱭᱩᱵ ᱵᱮᱲᱟ ᱦᱩᱭᱩᱜᱼᱟ ᱯᱨᱚᱛᱤᱫᱤᱱ ᱜᱮ, ᱦᱮᱸ᱾ 7:30 ᱠᱷᱚᱱᱟᱜ ᱟᱨ ᱵᱟᱠᱷᱟᱱ 7:30 ᱠᱷᱚᱱ ᱮᱛᱚᱦᱚᱵ ᱵᱟᱠᱷᱟᱱ 8ᱴᱟ ᱠᱷᱚᱱᱟᱜ, ᱱᱚᱣᱟ ᱢᱚᱫᱽᱫᱷᱮ ᱨᱮᱜᱮ, ᱦᱮᱸ᱾ ᱛᱚ ᱚᱱᱟ ᱫᱚ ᱠᱟᱹᱴᱤᱡ ᱞᱟᱦᱟ ᱧᱚᱜ ᱵᱟᱰᱟᱭ ᱦᱚᱪᱚ ᱦᱩᱭᱩᱜᱼᱟ ᱡᱮ ᱛᱮᱦᱮᱧ ᱫᱚ 7:30 ᱠᱷᱚᱱᱟᱜ ᱦᱩᱭᱩᱜᱼᱟ ᱟᱨ ᱵᱟᱠᱷᱟᱱ 8ᱴᱟ ᱠᱷᱚᱱᱟᱜ ᱦᱩᱭᱩᱜᱼᱟ, ᱚᱱᱠᱟ᱾ ᱦᱮᱸ᱾ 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 ᱦᱮᱸ, ᱦᱮᱸ᱾ ᱛᱚ ᱱᱚᱰᱮ ᱡᱟᱦᱟᱸ ᱵᱚᱱ ᱯᱟᱲᱦᱟᱜ ᱠᱟᱱ ᱛᱟᱦᱮᱸ ᱠᱟᱱᱟ, ᱛᱚ ᱚᱱᱟ ᱫᱚ ᱦᱩᱭᱩᱜ ᱠᱟᱱᱟ ᱡᱮ ᱢᱟᱹᱡᱷᱤ ᱵᱩᱰᱷᱤ ᱨᱟᱪᱟ ᱛᱮᱠᱚ ᱩᱰᱩᱝ ᱠᱮᱫᱮᱭᱟ ᱟᱨ ᱡᱟᱱ ᱚᱡᱟ ᱢᱮᱱᱫᱚ ᱢᱟᱱᱥᱤᱝ ᱟᱭᱟᱜ ᱡᱟᱦᱟᱸ ᱵᱟᱠᱷᱮᱲ ᱠᱚ ᱢᱮᱱᱟᱜ ᱠᱟᱫᱟ, ᱵᱚᱸᱜᱟ ᱧᱩᱛᱩᱢ ᱛᱮ ᱚᱱᱟ ᱠᱚᱭ ᱵᱟᱠᱷᱮᱲᱮᱫ ᱠᱟᱱᱟ᱾ ᱟᱨ ᱡᱟᱦᱟᱸ ᱠᱚ ᱚᱱᱟ ᱠᱟᱹᱢᱤ ᱠᱚᱭ ᱮᱛᱚᱦᱚᱵ ᱟᱠᱟᱫᱟ, ᱦᱮᱸ ᱥᱮ, ᱱᱚᱰᱮ ᱫᱷᱟᱹᱨᱤᱡ ᱠᱚ ᱪᱮᱞᱟ ᱠᱚ ᱠᱚᱲᱟ ᱠᱚ ᱥᱟᱶᱛᱮ ᱪᱤᱠᱟᱹᱭᱮᱫᱟ, ᱡᱟᱦᱟᱸ ᱥᱮᱨᱮᱧ ᱟᱲᱟᱝ, ᱵᱟᱠᱷᱮᱲ ᱟᱲᱟᱝ ᱥᱟᱶᱛᱮ ᱥᱩᱨ ᱨᱮ ᱢᱮᱱᱟᱜ ᱢᱟᱛᱩ ᱛᱟᱠᱚ ᱚᱲᱟᱜ, ᱚᱱᱟ ᱵᱟᱠᱷᱮᱲ ᱟᱸᱡᱚᱢ ᱪᱟᱞᱟᱜ ᱠᱟᱱᱟ᱾ ᱛᱚ ᱤᱱᱟᱹ ᱯᱚᱨᱮ ᱪᱮᱫ ᱞᱟᱹᱭᱫᱟ ᱡᱮ ᱡᱷᱟᱨᱞᱟ ᱯᱷᱩᱞᱩᱜ ᱠᱷᱚᱱ ᱩᱠᱩ ᱩᱠᱩᱛᱮᱭ ᱩᱭᱩᱝ ᱟᱠᱟᱫ ᱠᱚᱣᱟ ᱟᱨ ᱢᱚᱱᱮ ᱢᱚᱱᱮᱛᱮᱭ ᱢᱮᱱ ᱡᱚᱝ ᱠᱟᱱᱟ, ᱦᱮᱸᱥᱮ, ᱢᱮᱱᱫᱚ ᱚᱠᱚᱭ? ᱢᱟᱹᱛᱤ᱾ ᱪᱮᱫ ᱨᱮ ᱪᱤᱠᱟᱹᱭᱮᱱᱟ, ᱢᱟᱹᱡᱷᱤ ᱦᱟᱲᱟᱢ ᱦᱚᱯᱚᱱ ᱫᱚ ᱠᱟᱱᱟᱭ ᱢᱟᱱᱩ ᱢᱟᱥᱴᱟᱨ᱾ ᱮᱱᱦᱚᱸ ᱢᱟᱹᱡᱷᱤ ᱦᱟᱲᱟᱢ ᱚᱲᱟᱜ ᱨᱮ ᱪᱮᱞᱟ ᱠᱚᱲᱟ ᱟᱨ ᱡᱟᱱ ᱚᱡᱷᱟᱣ ᱡᱷᱟᱨᱱᱤ ᱥᱮᱨᱮᱧ ᱚᱠᱚᱭ ᱪᱮᱫ ᱨᱮᱭ ᱪᱤᱠᱟᱹᱭᱮᱱᱟ? ᱱᱚᱛᱮ ᱵᱮᱲᱟ ᱦᱚᱸ ᱵᱟᱹᱥᱭᱟᱹᱢ ᱠᱷᱚᱱ ᱛᱤᱠᱤᱱ ᱤᱫᱤᱜ ᱠᱟᱱᱟ᱾ ᱥᱤᱧ ᱪᱟᱸᱫᱳᱣᱟᱜ ᱛᱟᱨᱟᱥ ᱦᱚᱸ ᱵᱟᱹᱲᱛᱤ ᱤᱫᱤᱜ ᱠᱟᱱᱟ᱾ ᱥᱟᱹᱨᱫᱤ ᱥᱤᱛᱩᱝ ᱨᱮᱭᱟᱜ ᱚᱛ ᱞᱚᱞᱚ ᱦᱚᱸ ᱵᱟᱹᱲᱛᱤ ᱤᱫᱤᱜ ᱠᱟᱱᱟ᱾ ᱞᱚᱞᱚ ᱦᱚᱭ ᱨᱮᱱᱟᱜ ᱛᱟᱨᱟᱥ ᱟᱛᱟᱥ ᱛᱮ ᱟᱨ ᱥᱤᱛᱩᱝ ᱨᱮᱭᱟᱜ ᱮᱞᱟᱝ ᱛᱮ ᱢᱟᱹᱡᱷᱤ ᱵᱩᱰᱷᱤᱭᱟᱜ ᱨᱩᱣᱟᱹ ᱦᱚᱲᱢᱚ ᱫᱚ ᱜᱚᱥᱚ ᱛᱚᱞᱢᱚᱡ ᱞᱟᱛᱣᱟ ᱤᱫᱤᱜ ᱠᱟᱱᱟ᱾ ᱦᱮᱸᱥᱮ? ᱛᱚ ᱢᱮᱫ ᱠᱷᱚᱱ ᱢᱮᱫ ᱫᱟᱜ ᱡᱚᱨᱚ ᱩᱰᱩᱠᱚᱜ ᱠᱟᱱᱟ, ᱢᱮᱱᱠᱷᱟᱱ ᱞᱟᱛᱣᱟ ᱟᱠᱟᱱ ᱛᱤ ᱛᱮᱦᱚᱸ ᱢᱮᱫ ᱫᱟᱜ ᱵᱟᱝ ᱡᱚᱫ ᱥᱟᱯᱷᱟ ᱫᱟᱲᱮᱭᱟᱜ ᱠᱟᱱᱟᱭ᱾ ᱛᱟᱦᱚᱞᱮ ᱱᱚᱰᱮ ᱡᱟᱦᱟᱸ ᱫᱚ ᱢᱟᱹᱡᱷᱤ ᱵᱩᱰᱷᱤᱭᱟᱜ ᱦᱟᱞᱚᱛ ᱥᱮ ᱚᱵᱚᱥᱛᱷᱟ ᱫᱚ ᱠᱤᱱᱛᱩ ᱫᱷᱤᱨᱮ ᱫᱷᱤᱨᱮ ᱪᱤᱠᱟᱹᱜ ᱠᱟᱱᱟ, ᱵᱟᱹᱲᱤᱡ ᱥᱮᱫ ᱜᱮ ᱪᱟᱞᱟᱜ ᱠᱟᱱᱟ, ᱦᱮᱸᱥᱮ? ᱟᱨ ᱱᱚᱰᱮ ᱡᱟᱦᱟᱸ ᱢᱟᱱᱥᱤᱝ ᱚᱡᱷᱟᱣᱟᱜ ᱡᱟᱦᱟᱸ ᱟᱭᱟᱜ ᱠᱟᱨᱫᱷᱟᱹᱱᱤ ᱚᱱᱟᱭ ᱮᱛᱚᱦᱚᱵ ᱟᱠᱟᱫᱟ, ᱟᱨ ᱚᱱᱟ ᱞᱮᱠᱟᱛᱮ ᱱᱚᱰᱮᱭ ᱧᱮᱞ ᱮᱫᱟ ᱪᱮᱫ ᱪᱤᱠᱟᱹ ᱜᱟᱱᱚᱜᱼᱟ, ᱦᱮᱸᱥᱮ? ᱢᱤᱫ ᱜᱷᱟᱹᱲᱤᱡ ᱛᱟᱭᱚᱢ ᱢᱟᱱᱥᱤᱝ ᱡᱟᱱ ᱚᱡᱷᱟ ᱫᱚ ᱥᱟᱨᱡᱚᱢ ᱥᱟᱠᱟᱢ ᱨᱮ ᱨᱮᱫ ᱟᱠᱟᱫ ᱥᱩᱱᱩᱢ ᱥᱤᱸᱫᱩᱨ ᱠᱷᱟᱹᱲᱤ ᱨᱮ ᱨᱟᱠᱟᱵ ᱮᱱᱟ ᱠᱚ ᱰᱟᱹᱱ᱾ ᱰᱟᱹᱱ ᱠᱚ ᱡᱚᱢᱮ ᱠᱟᱱᱟ᱾ ᱟᱭᱳ ᱵᱩᱰᱷᱤ ᱫᱚ ᱰᱟᱹᱱ ᱫᱚ ᱠᱟᱱᱟᱭ ᱟᱯᱮ ᱥᱩᱨ ᱚᱲᱟᱜ ᱨᱮᱱ ᱢᱟᱹᱛᱤ ᱟᱡ ᱟᱭᱳ ᱥᱟᱝᱠᱷᱩ ᱨᱟᱺᱰᱤ ᱵᱩᱰᱷᱤ᱾ ᱢᱟᱱᱥᱤᱝ ᱚᱡᱷᱟ ᱢᱮᱱ ᱠᱮᱫᱟ᱾ ᱡᱟᱱ ᱚᱡᱷᱟᱣᱟᱜ ᱱᱚᱣᱟ ᱠᱟᱛᱷᱟ ᱟᱸᱡᱚᱢ ᱥᱟᱶᱛᱮ ᱢᱟᱹᱡᱷᱤ ᱦᱟᱲᱟᱢ ᱫᱚ ᱫᱩᱲᱩᱵ ᱠᱷᱚᱱ ᱫᱟᱹᱲ ᱵᱮᱨᱮᱫ ᱮᱱᱟ ᱟᱨ ᱜᱚᱴᱟ ᱨᱟᱪᱟᱭ ᱫᱟᱹᱲ ᱟᱹᱪᱩᱨᱮᱱᱟ ᱟᱨ ᱠᱤᱠᱤᱭᱟᱹᱣ ᱟᱛᱮᱫ ᱢᱮᱱ ᱠᱮᱜᱼᱟᱭ, "ᱰᱟᱹᱱ, ᱰᱟᱹᱱ, ᱥᱟᱵᱮ ᱯᱮ, ᱥᱟᱵᱮ ᱯᱮ, ᱛᱮᱦᱮᱧ ᱫᱚᱵᱚᱱ ᱠᱷᱟᱹᱲᱤ ᱧᱟᱢ ᱟᱠᱟᱫᱮᱭᱟ᱾ ᱰᱟᱹᱱ, ᱰᱟᱹᱱ ᱫᱚ ᱠᱟᱱᱟᱭ ᱥᱟᱝᱠᱷᱩ ᱨᱮᱱ ᱨᱟᱺᱰᱤ ᱵᱩᱰᱷᱤ ᱫᱟᱱᱜᱤ᱾" ᱢᱟᱹᱡᱷᱤ ᱦᱟᱲᱟᱢᱟᱜ ᱱᱚᱣᱟ ᱠᱟᱛᱷᱟ ᱟᱸᱡᱚᱢ ᱥᱟᱶᱛᱮ ᱪᱮᱞᱟ ᱠᱚᱲᱟ ᱠᱚᱫᱚ ᱨᱟᱪᱟ ᱠᱷᱚᱱ ᱠᱩᱞᱦᱤ ᱛᱮᱠᱚ ᱫᱟᱹᱲ ᱩᱰᱩᱠ ᱮᱱᱟ ᱫᱟᱱᱜᱤ ᱵᱩᱰᱷᱤ ᱥᱟᱵ ᱞᱟᱹᱜᱤᱫ᱾ ᱛᱚ ᱱᱚᱰᱮ ᱱᱤᱛ ᱫᱚ ᱡᱟᱦᱟᱸ ᱫᱚ ᱡᱟᱱ ᱚᱡᱷᱟ ᱢᱟᱱᱥᱤᱝ ᱦᱟᱲᱟᱢ ᱪᱤᱠᱟᱹ ᱰᱟᱹᱱᱮ ᱥᱟᱵ ᱟᱠᱟᱫᱮᱭᱟ, ᱩᱱᱤ ᱫᱚ ᱚᱠᱚᱭ ᱠᱟᱱᱟᱭ? ᱢᱟᱹᱛᱤ ᱟᱡ ᱟᱭᱳ, ᱢᱮᱱᱫᱚ ᱫᱟᱱᱜᱤ, ᱥᱟᱝᱠᱷᱩ ᱨᱮᱱ, ᱥᱟᱝᱠᱷᱩ ᱮᱨᱟ ᱢᱮᱱᱫᱚ, ᱦᱮᱸ ᱥᱮ᱾ ᱛᱟᱯᱚᱨᱮ ᱪᱮᱫ ᱞᱮᱫᱟᱭ ᱢᱟᱹᱡᱷᱤ ᱦᱟᱲᱟᱢ? ᱞᱮᱫᱟᱭ, ᱢᱟᱹᱡᱷᱤ ᱦᱟᱲᱟᱢᱟᱜ ᱠᱤᱠᱤᱭᱟᱹ ᱟᱸᱡᱚᱢ ᱛᱮ ᱢᱟᱹᱛᱤ ᱫᱚ ᱟᱠᱚᱣᱟᱜ ᱵᱟᱲᱜᱮ ᱫᱩᱣᱟᱹᱨ ᱥᱮᱫ ᱜᱮ ᱫᱟᱹᱲ ᱧᱤᱨ ᱮᱱᱟᱭ᱾ ᱢᱮᱱᱠᱷᱟᱱ ᱚᱠᱟᱭ ᱫᱟᱹᱲᱟ, ᱚᱠᱚᱭ ᱴᱷᱮᱱ ᱟᱥᱨᱟᱜ ᱟᱭ? ᱚᱲᱟᱜ ᱨᱮᱢᱟ ᱟᱹᱠᱤᱱ ᱮᱸᱜᱟ ᱦᱚᱱ ᱥᱩᱢᱩᱝ ᱜᱮ᱾ ᱟᱡ ᱥᱩᱢᱩᱝ ᱮ ᱫᱟᱹᱲ ᱧᱤᱨ ᱠᱟᱛᱮᱫ ᱦᱚᱦᱚ ᱛᱚ ᱵᱟᱝ ᱜᱟᱱᱚᱜ ᱠᱟᱱᱟ᱾ ᱚᱲᱟᱜ ᱨᱮ ᱢᱮᱱᱟᱭᱟ ᱮᱸᱜᱟᱛ᱾ ᱢᱤᱫ ᱜᱷᱟᱹᱲᱤᱡ ᱫᱩᱲᱩᱵ ᱛᱷᱤᱨ ᱠᱟᱛᱮᱫ ᱢᱤᱫ ᱵᱟᱨᱤ ᱞᱟᱴᱟᱨᱮᱭ ᱩᱠᱩᱭᱮᱱᱟ᱾ ᱥᱤᱫ ᱵᱟᱨᱤ ᱞᱟᱴᱟᱨᱮ ᱩᱠᱩᱭᱮᱱᱟᱭ᱾ ᱟᱨ ᱚᱸᱰᱮ ᱠᱷᱚᱱ ᱜᱮ ᱢᱳᱵᱟᱭᱤᱞ ᱛᱮ ᱯᱷᱳᱱ ᱠᱮᱫᱟᱭ ᱯᱩᱞᱤᱥ ᱛᱷᱟᱱᱟ ᱟᱨ ᱢᱟᱥᱴᱟᱨ ᱢᱟᱱᱩ ᱴᱷᱮᱱ᱾ ᱡᱟᱱ ᱚᱡᱷᱟᱣᱟᱜ ᱠᱟᱛᱷᱟ ᱞᱮᱠᱟᱛᱮ ᱪᱮᱞᱟ ᱠᱚᱲᱟ ᱠᱚᱫᱚ ᱯᱟᱨᱠᱚᱢ ᱨᱮ ᱜᱚᱜᱚ ᱠᱟᱛᱮᱫ ᱢᱟᱹᱡᱷᱤ ᱵᱩᱰᱷᱤ ᱫᱚ ᱡᱚᱡᱚ ᱵᱩᱴᱟᱹ ᱟᱠᱷᱲᱟ ᱛᱮᱠᱚ ᱩᱰᱩᱠ ᱠᱮᱫᱮᱭᱟ ᱟᱨ ᱟᱹᱛᱩ ᱠᱚᱲᱟ ᱠᱚᱫᱚ ᱥᱟᱝᱠᱷᱚ ᱨᱮᱱ ᱨᱟᱺᱰᱤ ᱵᱩᱰᱷᱤ ᱫᱟᱱᱜᱤ ᱫᱚ ᱵᱟᱨᱟᱦᱤ ᱛᱮ ᱛᱚᱞ ᱠᱟᱛᱮᱫ ᱡᱚᱡᱚ ᱵᱩᱴᱟᱹ ᱟᱠᱷᱲᱟ ᱛᱮᱠᱚ ᱜᱚᱦᱚᱲᱟᱫ ᱩᱰᱩᱠ ᱠᱮᱫᱮᱭᱟ᱾ ᱫᱟᱞ ᱠᱮᱫᱮᱭᱟᱠᱚ, ᱫᱟᱫᱟᱞ ᱠᱚ ᱫᱚᱠᱚ ᱫᱟᱞᱮ ᱠᱟᱱᱟ, ᱛᱷᱟᱹᱭᱟᱹᱭᱮ ᱠᱚ ᱫᱚᱠᱚ ᱛᱷᱟᱹᱭᱟᱹᱭᱮ ᱠᱟᱱᱟ᱾ ᱢᱤᱫ ᱜᱷᱟᱹᱲᱤᱡ ᱛᱮᱜᱮ ᱧᱮᱞ ᱧᱮᱞ ᱛᱮ ᱫᱟᱞ ᱛᱷᱟᱹᱭᱟᱹ ᱟᱨ ᱜᱚᱥᱲᱟᱵ ᱛᱮ ᱫᱟᱱᱜᱤ ᱵᱩᱰᱷᱤᱭᱟᱜ ᱵᱟᱸᱫᱮ ᱞᱩᱜᱽᱲᱤᱡ ᱵᱷᱟᱸᱫᱩᱲ ᱮᱱᱟ᱾ ᱚᱠᱚᱭ ᱛᱤᱨᱞᱟᱹ ᱟᱨ ᱦᱤᱨᱞᱟᱹ ᱦᱚᱯᱚᱱ ᱦᱚᱸ ᱦᱟᱦᱟᱜ ᱵᱟᱝ ᱠᱚ ᱢᱮᱱ ᱫᱟᱲᱮᱭᱟᱫᱼᱟ᱾ ᱦᱮᱸᱥᱮ? ᱛᱚ ᱱᱚᱰᱮ ᱢᱟᱱᱩ ᱟᱡ ᱟᱭᱳ ᱪᱮᱛᱟᱱ ᱨᱮ ᱱᱚᱝᱠᱟ ᱱᱟᱦᱟᱪᱟᱨ ᱡᱟᱦᱟᱸ ᱫᱚ ᱮᱛᱚᱦᱚᱵ ᱠᱮᱫᱟ ᱠᱚ, ᱦᱮᱸ, ᱢᱮᱱᱫᱚ ᱢᱟᱱᱥᱤᱝ ᱦᱟᱲᱟᱢ ᱚᱡᱷᱟ ᱨᱮᱱ ᱪᱮᱞᱟ ᱠᱚᱲᱟ ᱠᱚ᱾ ᱛᱟᱯᱚᱨᱮ ᱪᱤᱠᱟᱹᱜ ᱠᱟᱱᱟ ᱡᱮ ᱱᱩᱱ ᱢᱟᱨᱟᱝ ᱞᱳᱣᱟᱰᱤ ᱨᱟᱹᱥᱤ ᱟᱹᱛᱩ ᱨᱮ ᱛᱮᱦᱮᱧ ᱫᱚ ᱚᱠᱚᱭ ᱦᱚᱸ ᱫᱟᱱᱜᱤ ᱵᱩᱰᱷᱤᱭᱟᱜ ᱵᱟᱸᱫᱮ ᱞᱩᱜᱽᱲᱤᱡ ᱵᱟᱝ ᱠᱚ ᱥᱩᱨᱟᱫᱮᱫᱼᱟ, ᱫᱩ ᱫᱟᱨᱟᱢ ᱨᱟᱜ ᱦᱚᱦᱚ ᱵᱟᱝ ᱠᱚ ᱟᱸᱡᱚᱢᱮᱫᱼᱟ᱾ ᱪᱮᱫ ᱱᱚᱣᱟ ᱠᱟᱱ ᱜᱮᱭᱟ ᱨᱟᱺᱰᱤ ᱵᱩᱰᱷᱤᱭᱟᱜ ᱫᱚᱥᱟ ᱫᱚ? ᱪᱮᱫ ᱱᱚᱣᱟ ᱠᱟᱱ ᱜᱮᱭᱟ ᱢᱩᱨᱩᱠ ᱨᱮᱭᱟᱜ ᱫᱚᱥᱟ ᱫᱚ? ᱪᱮᱫ ᱱᱚᱣᱟ ᱠᱟᱱ ᱜᱮᱭᱟ ᱟᱸᱫᱷᱟ ᱯᱟᱹᱛᱭᱟᱹᱣ ᱫᱚ? ᱢᱮᱱᱠᱷᱟᱱ ᱱᱚᱣᱟ ᱨᱮᱭᱟᱜ ᱞᱟᱹᱱᱟᱹᱭ ᱫᱚ ᱚᱠᱚᱭ ᱴᱷᱮᱱ ᱦᱚᱸ ᱵᱟᱹᱱᱩᱜ ᱟᱱᱟᱝ᱾ ᱛᱮᱦᱮᱧ ᱫᱚ ᱡᱟᱱ ᱚᱡᱷᱟ ᱡᱟᱦᱟᱸᱭ ᱢᱮᱱᱟ, ᱚᱱᱟᱜᱮ ᱦᱩᱭᱩᱜᱼᱟ᱾ ᱦᱮᱸᱥᱮ? ᱤᱱᱟᱹ ᱯᱚᱨᱚᱵᱚᱨᱛᱤ ᱠᱷᱮᱛᱨᱮ ᱪᱮᱫ ᱵᱚᱱ ᱧᱮᱞ ᱫᱟᱲᱮᱭᱟᱜ ᱠᱟᱱᱟ? ᱡᱮ ᱞᱮᱫᱟ, ᱢᱤᱫ ᱜᱷᱟᱹᱲᱤᱡ ᱛᱟᱭᱚᱢ ᱡᱟᱹᱫᱩᱜᱚᱲᱟ ᱛᱷᱟᱱᱟ ᱠᱷᱚᱱ ᱯᱩᱞᱤᱥ ᱦᱚᱲ ᱠᱚ ᱦᱮᱡ ᱮᱱᱟ᱾ ᱫᱟᱫᱟᱞ ᱠᱟᱱ ᱟᱛᱳ ᱦᱚᱲ ᱠᱚ ᱥᱟᱵ ᱠᱮᱫ ᱠᱚᱣᱟ᱾ ᱤᱱᱟᱹ ᱢᱤᱫ ᱜᱷᱟᱹᱲᱤᱡ ᱛᱟᱭᱚᱢ ᱢᱟᱱᱩ ᱢᱟᱥᱴᱟᱨ ᱦᱚᱸ ᱢᱚᱴᱚᱨ ᱥᱟᱭᱠᱮᱞ ᱛᱮ ᱚᱲᱟᱜ ᱮ ᱥᱮᱴᱮᱨᱮᱱᱟ᱾ ᱧᱮᱞ ᱠᱮᱫ ᱠᱚᱣᱟᱭ ᱠᱩᱞᱦᱤ ᱟᱠᱷᱲᱟ ᱨᱮ ᱟᱡ ᱟᱭᱳ ᱫᱚ ᱯᱟᱨᱠᱚᱢ ᱨᱮ ᱜᱤᱛᱤᱡ ᱢᱮᱱᱟᱭᱟ ᱟᱨ ᱯᱟᱨᱠᱚᱢ ᱠᱚᱴᱷᱮ ᱨᱮ ᱢᱟᱹᱛᱤ ᱟᱭᱳ ᱫᱚᱠᱚ ᱛᱚᱞ ᱟᱠᱟᱫᱮᱭᱟ᱾ ᱱᱚᱣᱟ ᱦᱟᱞᱚᱛ ᱧᱮᱞ ᱠᱟᱛᱮᱫ ᱢᱟᱥᱴᱟᱨ ᱢᱟᱱᱩᱭ ᱢᱮᱱ ᱠᱮᱫᱼᱟ, "ᱪᱮᱫ ᱨᱮᱯᱮ ᱪᱤᱠᱟᱹᱭᱮᱱᱟ?" ᱢᱤᱫ ᱜᱷᱟᱹᱲᱤᱡ ᱛᱟᱭᱚᱢ ᱟᱛᱳ ᱨᱮᱱ ᱜᱚᱰᱮᱛ ᱦᱟᱲᱟᱢ ᱢᱮᱱ ᱠᱮᱫᱼᱟᱭ, "ᱵᱟᱹᱵᱩ, ᱱᱚᱣᱟ ᱫᱚ ᱠᱟᱱᱟ ᱡᱟᱱ ᱚᱡᱷᱟᱣᱟᱜ ᱡᱟᱱ ᱦᱟᱯᱟ ᱨᱮᱭᱟᱜ ᱠᱟᱨᱛᱩᱛ᱾ ᱥᱟᱨᱡᱚᱢ ᱥᱟᱠᱟᱢ ᱨᱮᱭᱟᱜ ᱥᱩᱱᱩᱢ ᱥᱤᱸᱫᱩᱨ ᱨᱮ ᱨᱮᱫ, ᱛᱮᱦᱮᱧ ᱥᱟᱨᱡᱚᱢ ᱟᱜ ᱵᱷᱤᱰᱩᱣᱟᱹ ᱛᱮ ᱰᱟᱹᱱ ᱞᱮ ᱥᱟᱵ ᱟᱠᱟᱫ ᱫᱮᱭᱟ, ᱢᱟᱹᱛᱤ ᱟᱭᱳ ᱫᱟᱱᱜᱤ ᱵᱩᱲᱦᱤ᱾" ᱢᱟᱱᱩ ᱢᱟᱥᱴᱟᱨ ᱫᱚ ᱟᱡ ᱟᱭᱳ ᱟᱨ ᱢᱟᱹᱛᱤ ᱟᱭᱳᱣᱟᱜ ᱫᱚᱥᱟ ᱧᱮᱞᱛᱮ ᱢᱮᱱ ᱠᱮᱜᱼᱟᱭ, "ᱫᱟᱨᱚᱜᱟ ᱵᱟᱹᱵᱩ, ᱱᱩᱠᱤᱱ ᱫᱚ ᱞᱚᱜᱚᱱ ᱛᱮ ᱡᱟᱹᱫᱩᱜᱚᱲᱟ ᱦᱟᱥᱯᱟᱛᱟᱞ ᱛᱮᱵᱚᱱ ᱤᱫᱤ ᱠᱤᱱᱟ, ᱛᱚᱵᱮ ᱱᱟᱜ ᱠᱤᱱ ᱵᱮᱥᱚᱜᱼᱟ, ᱚᱸᱰᱮ ᱜᱮ ᱱᱩᱠᱤᱱ ᱫᱚᱠᱤᱱ ᱵᱮᱭᱟᱱ ᱵᱚᱱ ᱦᱟᱛᱟᱣᱟ", ᱦᱮᱸᱥᱮ᱾ ᱛᱚ ᱱᱚᱰᱮ ᱢᱟᱱᱩ ᱢᱟᱥᱴᱟᱨ ᱦᱮᱡ ᱯᱚᱨᱮ ᱡᱟᱦᱟᱸ ᱫᱚ ᱱᱩᱠᱤᱱ ᱢᱟᱹᱛᱤ ᱟᱡ ᱟᱭᱳ ᱟᱨ ᱟᱡ ᱟᱭᱳ ᱵᱟᱱᱟ ᱦᱚᱲ ᱜᱮ ᱠᱤᱱᱛᱩ ᱡᱟᱫᱩᱜᱚᱲᱟ ᱦᱟᱥᱯᱟᱛᱟᱞ ᱛᱮᱠᱚ ᱤᱫᱤ ᱠᱮᱫ ᱠᱤᱱᱟ᱾ ᱟᱨ ᱚᱸᱰᱮ ᱤᱫᱤ ᱠᱟᱛᱮᱫ ᱢᱟᱱᱩ ᱢᱟᱥᱴᱟᱨ ᱪᱮᱫ ᱮ ᱞᱟᱹᱭᱮᱫ ᱠᱟᱱᱟ, ᱡᱮ ᱚᱸᱰᱮ ᱜᱮ ᱩᱱᱠᱤᱱᱟᱜ ᱪᱤᱠᱤᱛᱥᱟ ᱦᱩᱭ ᱯᱚᱨᱮ ᱵᱮᱥ ᱞᱮᱱᱠᱷᱟᱱ ᱠᱤᱱ ᱮᱵᱚᱝ ᱚᱸᱰᱮ ᱜᱮ ᱩᱱᱠᱤᱱᱟᱜ ᱡᱟᱦᱟᱸ ᱫᱚ ᱵᱚᱭᱟᱱ ᱦᱟᱛᱟᱣ ᱦᱩᱭᱩᱜᱼᱟ, ᱦᱮᱸᱥᱮ᱾ ᱱᱚᱣᱟ ᱞᱮᱠᱟᱛᱮ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱤᱱᱟᱹ ᱯᱚᱨᱮ ᱪᱮᱫ ᱞᱮᱫᱟᱭ? ᱟᱹᱴᱩᱯᱟᱹᱴᱩ ᱡᱟᱫᱩᱜᱚᱲᱟ ᱦᱟᱥᱯᱟᱛᱟᱞ ᱛᱮᱠᱚ ᱤᱫᱤ ᱠᱮᱫ ᱠᱤᱱᱟ᱾ ᱰᱟᱠᱛᱟᱨ ᱚᱲᱟᱜ ᱨᱮ ᱨᱟᱱ ᱠᱚ ᱮᱢᱟᱫ ᱠᱤᱱᱟ᱾ ᱵᱟᱱᱟ ᱦᱚᱲ ᱠᱟᱹᱭᱤᱡ ᱠᱟᱹᱭᱤᱡ ᱛᱮᱠᱤᱱ ᱪᱮᱸᱜᱷᱟᱣ ᱮᱱᱟ᱾ ᱚᱱᱟ ᱛᱟᱭᱚᱢ ᱰᱟᱠᱛᱟᱨᱮ ᱢᱮᱱ ᱠᱮᱜᱼᱟ, "ᱢᱟᱥᱴᱟᱨ ᱢᱟᱱᱩ, ᱱᱩᱭ ᱟᱢ ᱟᱭᱳ ᱫᱚ ᱫᱟᱜ ᱥᱮᱱ ᱨᱩᱣᱟᱹ ᱰᱟᱭᱨᱤᱭᱟ ᱛᱮᱭ ᱞᱟᱸᱜᱟ ᱟᱠᱟᱱᱟ, ᱟᱨ ᱢᱟᱪᱮᱫ ᱫᱤᱫᱤ ᱢᱟᱹᱛᱤ ᱟᱢ ᱟᱭᱳ ᱫᱚ ᱦᱚᱲ ᱠᱚᱣᱟᱜ ᱫᱟᱞ ᱛᱮᱭ ᱜᱷᱟᱹᱞ ᱟᱠᱟᱱᱟ᱾ ᱵᱟᱱᱟ ᱦᱚᱲ ᱨᱟᱱᱤᱧ ᱮᱢ ᱟᱠᱟᱫ ᱠᱤᱱᱟ ᱟᱨ ᱢᱤᱫ ᱜᱷᱟᱹᱲᱤᱡ ᱠᱷᱟᱱ ᱜᱮ ᱱᱟᱯᱟᱭ ᱛᱮ ᱟᱯᱮ ᱥᱟᱞᱟᱜ ᱠᱤᱱ ᱜᱟᱞᱢᱟᱨᱟᱣᱟ᱾ ᱢᱤᱫ ᱜᱷᱟᱹᱲᱤᱡ ᱡᱤᱨᱟᱹᱣ ᱦᱚᱪᱚ ᱟᱹᱠᱤᱱ ᱯᱮ᱾ ᱢᱟ ᱤᱧ ᱫᱩᱧ ᱤᱱᱠᱟᱹ ᱜᱮ᱾ ᱱᱤᱭᱟᱹ ᱠᱚ ᱢᱮᱱ ᱠᱟᱛᱮᱫ ᱰᱟᱠᱛᱟᱨ ᱫᱚᱭ ᱪᱟᱞᱟᱣ ᱮᱱᱟ᱾ ᱛᱟᱯᱚᱨᱮ ᱪᱮᱫ ᱞᱮᱫᱟᱭ ᱡᱮ ᱯᱩᱞᱤᱥ ᱦᱚᱲ ᱢᱟᱹᱡᱷᱤ ᱵᱩᱰᱷᱤᱭᱟᱜ ᱵᱚᱭᱟᱱ ᱠᱚ ᱦᱟᱛᱟᱣ ᱠᱮᱫᱟ᱾ ᱢᱟᱱᱩ ᱟᱭᱳ ᱢᱮᱱ ᱠᱮᱫᱟᱭ, "ᱵᱟᱹᱵᱩ, ᱤᱧ ᱫᱚ ᱪᱤᱞᱤ ᱰᱟᱹᱱ ᱦᱚᱸ ᱵᱟᱝ ᱠᱚ ᱡᱚᱢᱤᱧ ᱠᱟᱱᱟ᱾ ᱤᱧ ᱫᱚ ᱫᱟᱜ ᱥᱮᱱ ᱨᱩᱣᱟᱹ ᱜᱮ ᱧᱟᱢ ᱟᱠᱟᱫᱤᱧᱟ᱾ ᱚᱱᱟ ᱛᱮᱜᱮ ᱤᱧᱟᱹᱜ ᱫᱚ ᱱᱚᱝᱠᱟ ᱫᱚᱥᱟ ᱦᱩᱭ ᱟᱠᱟᱱᱟ", ᱦᱮᱸᱥᱮ᱾ ᱤᱱᱟᱹ ᱯᱚᱨᱮ ᱪᱮᱫ ᱮ ᱞᱟᱹᱭᱫᱟᱭ ᱡᱮ ᱚᱱᱟ ᱛᱟᱭᱚᱢ ᱢᱟᱹᱛᱤ ᱟᱡ ᱟᱭᱳᱭ ᱢᱮᱱ ᱠᱮᱜᱼᱟᱭ, ᱪᱮᱫ ᱮ ᱢᱮᱱ ᱠᱮᱫᱟ, "ᱵᱟᱹᱵᱩ, ᱤᱧ ᱫᱚ ᱰᱟᱹᱱ ᱫᱚ ᱵᱟᱝ ᱠᱟᱹᱱᱟᱹᱧ, ᱰᱟᱹᱱᱩᱜ ᱫᱚ ᱵᱟᱹᱧ ᱵᱟᱰᱟᱭᱟ, ᱰᱟᱹᱱ ᱡᱟᱱ ᱚᱡᱷᱟ ᱫᱚ ᱟᱸᱫᱷᱟ ᱯᱟᱹᱛᱭᱟᱹᱣ ᱠᱟᱱᱟ᱾ ᱵᱟᱹᱵᱩ, ᱡᱟᱦᱟᱸ ᱛᱤᱱ ᱫᱤᱱ ᱟᱵᱚᱣᱟᱜ ᱥᱟᱶᱛᱟ ᱨᱮ ᱡᱟᱱ ᱚᱡᱷᱟ ᱠᱚ ᱠᱟᱛᱷᱟ ᱨᱮ ᱯᱟᱹᱛᱭᱟᱹᱣ ᱵᱚᱱ ᱛᱟᱦᱮᱱᱟ, ᱩᱱᱫᱤᱱ ᱠᱩᱲᱤ ᱦᱚᱯᱚᱱᱟᱜ ᱯᱚᱨᱦᱚ ᱫᱚ ᱵᱟᱹᱱᱩᱜ ᱟᱱᱟᱝ", ᱦᱮᱸᱥᱮ᱾ ᱯᱩᱞᱤᱥ ᱦᱚᱲ ᱫᱚ ᱢᱟᱱᱩᱢᱟᱛᱤ ᱟᱭᱳ ᱛᱟᱹᱠᱤᱱᱟᱜ ᱵᱮᱭᱟᱱ ᱦᱟᱛᱟᱣ ᱠᱟᱛᱮᱫ ᱢᱟᱱᱥᱤᱝ ᱡᱟᱱ ᱚᱡᱷᱟ ᱥᱟᱵ ᱞᱳᱣᱟᱰᱤ ᱠᱚ ᱪᱟᱞᱟᱣ ᱮᱱᱟ᱾ ᱢᱮᱱᱠᱷᱟᱱ ᱢᱟᱱᱥᱤᱝ ᱦᱟᱲᱟᱢ ᱫᱚ ᱞᱳᱣᱟᱰᱤ ᱵᱟᱹᱜᱤ ᱠᱟᱛᱮᱫ ᱧᱤᱨ ᱮᱱᱟ᱾ ᱯᱩᱞᱤᱥ ᱦᱚᱲ ᱫᱚ ᱢᱟᱱᱥᱤᱝ ᱚᱲᱟᱜ ᱨᱮᱠᱚ ᱧᱟᱢ ᱠᱮᱫᱼᱟ ᱡᱟᱱ ᱦᱟᱯᱟ᱾ ᱚᱱᱟ ᱡᱟᱱ ᱦᱟᱯᱟ ᱤᱫᱤ ᱠᱟᱛᱮᱫ ᱯᱩᱞᱤᱥ ᱦᱚᱲ ᱠᱚᱫᱚ ᱠᱚ ᱨᱩᱣᱟᱹᱲ ᱪᱟᱞᱟᱣ ᱮᱱᱟ ᱡᱟᱫᱩᱜᱩᱲᱟ ᱛᱷᱟᱱᱟ ᱛᱮ, ᱦᱮᱸᱥᱮ᱾ ᱡᱟᱫᱩᱜᱩᱲᱟ ᱛᱷᱟᱱᱟ ᱛᱮ᱾ ᱛᱟᱨᱯᱚᱨᱮ ᱪᱮᱫ ᱞᱮᱫᱟ ᱡᱮ ᱯᱩᱞᱤᱥ ᱦᱚᱲᱟᱜ ᱱᱚᱣᱟ ᱠᱟᱹᱢᱤ ᱠᱚ ᱧᱮᱞ ᱛᱮ ᱢᱟᱹᱛᱤ ᱢᱮᱱ ᱠᱮᱜᱼᱟᱭ, ᱡᱟᱱ ᱚᱡᱷᱟ ᱫᱚ ᱟᱛᱳ ᱠᱷᱚᱱ ᱠᱚ ᱫᱟᱹᱲ ᱧᱤᱨ ᱠᱮᱫᱼᱟ, ᱢᱮᱱᱠᱷᱟᱱ ᱥᱟᱱᱛᱟᱲ ᱥᱟᱶᱛᱟ ᱨᱮ ᱰᱟᱹᱱ ᱫᱚ ᱠᱚ ᱛᱟᱦᱮᱸᱭᱮᱱᱟ ᱡᱟᱱ ᱦᱟᱯᱟ ᱨᱮ᱾ ᱡᱟᱦᱟᱸ ᱛᱤᱱ ᱫᱤᱱ ᱡᱟᱱ ᱦᱟᱯᱟ ᱨᱮᱭᱟᱜ ᱠᱟᱛᱷᱟ ᱨᱮ ᱯᱟᱹᱛᱭᱟᱹᱣ ᱵᱚᱱ ᱛᱟᱦᱮᱱᱟ, ᱩᱱᱫᱤᱱ ᱠᱩᱲᱤ ᱦᱚᱯᱚᱱᱟᱜ ᱪᱮ ᱟᱭᱳ ᱦᱚᱲᱟᱜ ᱱᱚᱣᱟ ᱫᱚᱥᱟ ᱫᱚ ᱦᱩᱭ ᱟᱠᱟ ᱜᱮ ᱛᱟᱦᱮᱱᱟ ᱠᱷᱮᱨᱣᱟᱞ ᱥᱟᱶᱛᱟ ᱨᱮ᱾ ᱛᱚ ᱱᱚᱣᱟ ᱦᱩᱭᱩᱜ ᱠᱟᱱᱟ ᱟᱥᱚᱞ ᱠᱟᱛᱷᱟ, ᱡᱮ ᱱᱚᱰᱮ ᱠᱟᱹᱦᱱᱤ ᱵᱚᱱ ᱯᱟᱲᱦᱟᱣ ᱢᱩᱪᱟᱹᱫ ᱠᱮᱫᱟ, ᱦᱮᱸᱥᱮ᱾ ᱟᱨ ᱠᱟᱹᱦᱱᱤ ᱯᱟᱲᱦᱟᱣ ᱢᱩᱪᱟᱹᱫ ᱛᱮᱵᱚ ᱪᱮᱫ ᱵᱚᱱ ᱞᱟᱹᱭ ᱠᱮᱫᱟ, ᱡᱮ ᱟᱸᱫᱷᱟ ᱯᱟᱹᱛᱭᱟᱹᱣ ᱨᱮᱱᱟᱜ ᱡᱟᱦᱟᱸ ᱠᱟᱛᱷᱟ ᱠᱟᱱᱟ, ᱱᱚᱣᱟ ᱫᱚ ᱡᱟᱦᱟᱸ ᱢᱩᱞ ᱛᱷᱤᱢ ᱱᱚᱰᱮ ᱵᱚᱱ ᱧᱮᱞ ᱮᱫᱟ, ᱡᱮ ᱞᱳᱣᱟᱰᱤ ᱟᱛᱳ ᱮᱵᱚᱝ ᱚᱱᱟ ᱞᱮᱠᱟᱛᱮ ᱢᱟᱱᱩ ᱟᱨ ᱢᱟᱛᱤ ᱢᱩᱞ ᱪᱩᱨᱤᱛ ᱠᱟᱱᱟ ᱠᱤᱱ, ᱮᱵᱚᱝ ᱢᱟᱹᱡᱷᱤ ᱦᱟᱲᱟᱢ ᱟᱨ ᱢᱟᱹᱡᱷᱤ ᱦᱟᱲᱟᱢᱟᱜ ᱡᱟᱦᱟᱸ ᱚᱲᱟᱜ ᱨᱮ, ᱢᱮᱱᱫᱚ ᱢᱟᱹᱡᱷᱤ ᱵᱩᱰᱷᱤ ᱚᱥᱩᱵᱤᱫᱷᱟ ᱞᱮᱱᱟᱭ, ᱚᱱᱟ ᱞᱮᱠᱟᱛᱮ ᱟᱭᱟᱜ ᱵᱟᱲᱜᱮ ᱫᱷᱟᱨᱮ ᱨᱮᱜᱮ ᱡᱟᱦᱟᱸ ᱢᱤᱫᱴᱟᱝ ᱢᱟᱱᱥᱤᱝ ᱧᱩᱛᱩᱢᱟᱱ ᱢᱤᱫᱴᱟᱝ ᱚᱡᱷᱟ ᱛᱟᱦᱮᱸ ᱠᱟᱱᱟ, ᱩᱱᱤ ᱮᱵᱚᱝ ᱟᱛᱳ ᱨᱮ ᱛᱟᱦᱮᱸ ᱠᱟᱛᱮ ᱥᱟᱱᱟᱢ ᱞᱮᱠᱟᱱᱟᱜ ᱮ ᱵᱮᱥᱮᱫ ᱠᱚ ᱛᱟᱦᱮᱸ ᱠᱟᱱᱟᱭ᱾ ᱛᱚ ᱱᱚᱰᱮ ᱡᱟᱦᱟᱸ ᱢᱤᱫᱴᱟᱝ ᱵᱟᱹᱲᱤᱡ ᱠᱟᱹᱢᱤ ᱫᱚᱭ ᱠᱚᱨᱟᱣ ᱠᱟᱫᱟ, ᱯᱳᱭᱞᱳ ᱨᱮᱵᱚᱱ ᱧᱮᱞ ᱠᱮᱫᱟ ᱥᱮᱵᱚᱱ ᱵᱟᱰᱟᱭ ᱠᱮᱫᱟ ᱡᱮ ᱢᱟᱱᱥᱤᱝ ᱡᱟᱱ ᱦᱟᱲᱟᱢ ᱫᱚ ᱠᱤᱱᱛᱩ ᱪᱮᱫ, ᱨᱟᱱ ᱮᱢᱟ ᱠᱚ ᱛᱟᱦᱮᱸᱫ ᱮᱵᱚᱝ ᱟᱹᱰᱤ ᱦᱚᱲ ᱜᱮᱠᱚ ᱵᱮᱥᱚᱜ ᱠᱟᱱ ᱛᱟᱦᱮᱸ ᱠᱟᱱᱟ᱾ ᱡᱚᱠᱷᱚᱱ ᱢᱟᱹᱡᱷᱤ ᱵᱩᱰᱷᱤ ᱚᱥᱩᱵᱤᱫᱷᱟᱭᱮᱱᱟ, ᱩᱱᱤ ᱨᱟᱱ ᱵᱟᱝ ᱮᱢ ᱠᱟᱛᱮᱫ ᱩᱱᱤ ᱫᱚ ᱠᱤᱱᱛᱩ ᱰᱟᱹᱱᱮ ᱯᱟᱸᱡᱟ ᱧᱟᱢ ᱠᱮᱫ ᱠᱚᱣᱟ᱾ ᱟᱨ ᱚᱱᱟ ᱞᱮᱠᱟᱛᱮ ᱚᱠᱚᱭᱮ ᱫᱳᱥ ᱠᱮᱫᱮᱭᱟ? ᱢᱟᱹᱛᱤ ᱟᱡ ᱟᱭᱳ᱾ ᱦᱮᱸ, ᱚᱱᱟ ᱞᱮᱠᱟᱛᱮ ᱩᱱᱤ ᱫᱟᱞ ᱦᱚᱪᱚ ᱠᱮᱫ ᱠᱚᱣᱟᱭ᱾ ᱦᱮᱸ, ᱛᱚ ᱢᱟᱹᱛᱤ ᱫᱚ ᱡᱮᱦᱮᱛᱩ ᱚᱞᱚᱜ ᱯᱟᱲᱦᱟᱣ ᱥᱮᱪᱮᱫ ᱟᱱ ᱢᱟᱪᱮᱛᱟᱹᱱᱤ ᱠᱟᱱᱟᱭ, ᱛᱚ ᱚᱱᱟ ᱞᱮᱠᱟᱛᱮ ᱚᱱᱟ ᱠᱚ ᱪᱮᱛᱟᱱ ᱨᱮ ᱡᱟᱦᱟᱸ ᱯᱟᱹᱛᱭᱟᱹᱣ ᱵᱟᱝ ᱫᱚᱦᱚ ᱠᱟᱛᱮᱫ ᱩᱱᱤ ᱪᱤᱠᱟᱹ ᱠᱮᱫᱟᱭ, ᱡᱟᱹᱫᱩᱜᱚᱲᱟ ᱛᱷᱟᱱᱟ ᱨᱮᱱ ᱯᱩᱞᱤᱥᱮ ᱯᱷᱳᱱᱟᱫ ᱠᱚᱣᱟ᱾ ᱟᱨ ᱚᱱᱟ ᱞᱮᱠᱟᱛᱮ ᱢᱟᱱᱩ ᱢᱟᱦᱴᱟ ᱨᱮ ᱯᱷᱳᱱ ᱟᱫᱮᱭᱟ ᱡᱮ ᱱᱚᱝᱠᱟ ᱚᱲᱟᱜ ᱨᱮ, ᱟᱯᱮ ᱚᱲᱟᱜ ᱨᱮ ᱟᱢ ᱟᱭᱳᱣᱟᱜ ᱱᱚᱝᱠᱟ ᱚᱵᱚᱥᱛᱷᱟ ᱦᱩᱭ ᱠᱟᱱᱟ, ᱫᱮ ᱞᱚᱜᱚᱱ ᱦᱤᱡᱩᱜ ᱢᱮ, ᱟᱨ ᱵᱟᱝᱠᱷᱟᱱ ᱟᱹᱰᱤ ᱵᱟᱹᱲᱤᱡ ᱥᱮᱫ ᱱᱚᱣᱟ ᱠᱟᱹᱢᱤ ᱠᱚ ᱠᱚᱨᱟᱣᱟ ᱡᱟᱱ ᱦᱟᱲᱟᱢᱟᱜ, ᱢᱟᱱᱥᱤᱝ ᱡᱟᱱ ᱚᱡᱷᱟᱣᱟᱜ ᱠᱟᱛᱷᱟ ᱞᱮᱠᱟᱛᱮ᱾ ᱦᱮᱸ ᱥᱮ, ᱡᱟᱦᱟᱸ ᱫᱚᱠᱚ ᱠᱚᱨᱟᱣ ᱠᱟᱫᱟ, ᱟᱡ ᱨᱮᱱ ᱪᱮᱞᱟ ᱠᱚᱲᱟ ᱠᱚ ᱦᱚᱦᱚ ᱠᱟᱛᱮᱫ ᱢᱟᱹᱛᱤ ᱟᱡ ᱟᱭᱳ ᱠᱚ ᱫᱟᱞ ᱟᱠᱟᱫᱮᱭᱟ, ᱩᱱᱤ ᱦᱚᱸᱠᱚ ᱫᱟᱞ ᱫᱟᱞ ᱛᱮ ᱜᱷᱟᱹᱞ ᱟᱠᱟᱫᱮᱭᱟ ᱠᱚ᱾ ᱦᱮᱸ ᱥᱮ, ᱛᱚ ᱢᱟ ᱮᱱᱠᱷᱟᱱ ᱱᱤᱛᱚᱜ ᱱᱚᱣᱟ ᱠᱟᱹᱦᱱᱤ ᱵᱚᱱ ᱯᱟᱲᱦᱟᱣ ᱠᱮᱫᱟ᱾ ᱟᱨ ᱱᱚᱣᱟ ᱨᱮᱱᱟᱜ ᱡᱟᱦᱟᱸ MCQ ᱠᱩᱠᱞᱤ ᱛᱮᱞᱟ ᱫᱚ ᱯᱚᱨᱚ ᱜᱟᱯᱟ ᱜᱮ ᱵᱷᱤᱰᱤᱭᱳ ᱛᱟᱞᱟᱛᱮ ᱟᱯᱞᱳᱰᱚᱜᱼᱟ᱾ ᱦᱮᱸ ᱥᱮ, ᱢᱟ ᱮᱱᱠᱷᱟᱱ ᱱᱚᱰᱮ ᱜᱮ ᱱᱚᱣᱟ ᱡᱟᱦᱟᱸ JSSC syllabus ᱨᱮᱱᱟᱜ ᱦᱩᱰᱤᱧ ᱠᱟᱹᱦᱱᱤ ᱠᱚ ᱢᱮᱱᱟᱜ ᱟᱠᱟᱫᱟ, ᱛᱚ ᱢᱤᱫ ᱢᱤᱫᱴᱟᱝ ᱯᱟᱲᱦᱟᱣ ᱪᱟᱵᱟ ᱤᱫᱤᱭᱟ ᱟᱨ ᱚᱱᱟ ᱨᱮᱱᱟᱜ ᱡᱟᱦᱟᱸ MCQ ᱠᱩᱠᱞᱤ ᱛᱮᱞᱟ, ᱚᱱᱟ ᱠᱚᱦᱚᱸ ᱵᱚᱱ ᱜᱟᱞᱚᱪ ᱤᱫᱤᱭᱟ ᱢᱤᱫ ᱢᱤᱫ ᱛᱮ, ᱦᱮᱸ ᱥᱮ᱾ ᱮᱸᱰᱮᱠᱷᱟᱱ ᱜᱮ ᱚᱱᱟ ᱞᱮᱠᱟᱛᱮ ᱡᱟᱦᱟᱸ ᱥᱤᱞᱮᱵᱟᱥ ᱢᱮᱱᱟᱜ ᱟᱠᱟᱫᱟ, ᱚᱱᱟ ᱥᱤᱞᱮᱵᱟᱥ ᱠᱚᱦᱚᱸ ᱟᱵᱚ ᱠᱟᱵᱷᱟᱨ ᱨᱮᱱᱟᱜ ᱵᱚᱱ ᱪᱮᱥᱴᱟᱭᱟ, JSSC syllabus, ᱟᱨ ᱱᱚᱣᱟ ᱡᱟᱦᱟᱸ ᱳᱭᱮᱥᱴ ᱵᱮᱝᱜᱚᱞ ᱨᱮᱱᱟᱜ WB, West Bengal ᱨᱮᱱᱟᱜ SSC, ᱚᱱᱟ ᱨᱮᱱᱟᱜ ᱥᱤᱞᱮᱵᱟᱥ ᱞᱮᱠᱟᱛᱮ ᱠᱚᱛᱚᱠ ᱜᱩᱞᱳ ᱡᱟᱦᱟᱸ ᱠᱟᱹᱦᱱᱤ ᱢᱮᱱᱟᱜ ᱟᱠᱟᱫᱟ, ᱚᱱᱟ ᱦᱚᱸ ᱛᱟᱭᱚᱢ ᱫᱟᱨᱟᱢ ᱜᱟᱞᱢᱟᱨᱟᱜᱼᱟ, ᱦᱮᱸ ᱥᱮ᱾ ᱛᱚ ᱱᱚᱝᱠᱟ ᱜᱮ ᱞᱟᱭᱤᱵᱷ ᱠᱞᱟᱥ ᱥᱟᱱᱟᱢ ᱠᱚ ᱡᱚᱭᱮᱱ ᱛᱟᱵᱚᱱ ᱯᱮ, ᱟᱨ ᱱᱚᱣᱟ ᱪᱮᱱᱮᱞ ᱡᱟᱦᱟᱸᱭ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱦᱮᱸ ᱥᱮ᱾ ᱚᱠᱟ ᱞᱮᱠᱟ ᱱᱚᱣᱟ ᱞᱟᱭᱤᱵᱷ ᱠᱞᱟᱥ ᱠᱚ ᱦᱩᱭᱩᱜ ᱠᱟᱱᱟ, ᱵᱷᱤᱰᱤᱭᱳ ᱠᱚ ᱚᱠᱟ ᱞᱮᱠᱟ ᱯᱮ ᱵᱩᱡᱷᱟᱹᱣ ᱮᱫᱟ ᱟᱨ ᱚᱠᱟ ᱞᱮᱠᱟᱱᱟᱜ ᱫᱚᱨᱠᱟᱨ ᱢᱮᱱᱟᱜ ᱟᱠᱟᱫᱟ, ᱦᱮᱸ ᱥᱮ᱾ ᱛᱚ ᱱᱚᱰᱮ ᱜᱤᱧ ᱢᱩᱪᱟᱹᱫ ᱫᱟ᱾ ᱟᱨᱚ ᱜᱟᱯᱟ ᱞᱟᱭᱤᱵᱷ ᱠᱞᱟᱥ ᱵᱚᱱ ᱡᱚᱭᱮᱱᱚᱜᱼᱟ, ᱦᱮᱸ ᱥᱮ, ᱥᱮᱛᱟᱜ 8ᱴᱟ ᱥᱮᱫ ᱠᱷᱚᱱᱟᱜ᱾